ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱥᱤᱧᱚᱛ ᱡᱟᱠᱟᱛ ᱨᱮ ᱫᱤᱥᱚᱢ ᱟᱨ ᱥᱟᱶᱛᱟ ᱫᱩᱞᱟᱹᱲᱤᱭᱟᱹ ᱠᱚ ᱟᱹᱰᱤ ᱨᱟᱹᱥᱠᱟᱹ ᱥᱟᱛᱞᱟᱜ ᱡᱟᱠ ᱡᱚᱢᱚᱠ ᱛᱮ ᱫᱷᱟᱹᱨᱛᱤ ᱵᱟᱵᱟ ᱢᱮᱱᱫᱚ ᱪᱟᱸᱫᱚ ᱵᱟᱨᱟᱵᱟᱹᱨᱤ ᱵᱟᱵᱟ ᱵᱤᱨ ᱵᱤᱨᱥᱟ ᱢᱩᱱᱰᱟ ᱛᱤᱠᱤᱱᱟᱜ 144 ᱟᱱᱟᱜ ᱥᱟᱹᱜᱩᱱ ᱡᱟᱱᱟᱢ ᱢᱟᱦᱟ ᱥᱟᱱᱟᱢ ᱯᱟᱲᱟ ᱜᱮ ᱨᱟᱹᱥᱠᱟᱹ ᱥᱟᱛᱞᱟᱜ ᱟᱛᱮ ᱠᱚ ᱟᱛᱟᱝ ᱫᱟᱨᱟᱢ ᱟᱠᱟᱫᱼᱟ᱾ ᱟᱫᱚ ᱫᱮᱞᱟ ᱵᱚᱱ ᱧᱮᱞ ᱥᱟᱢᱜᱮᱭᱟ ᱱᱚᱣᱟ ᱵᱮᱣᱨᱟ ᱥᱟᱶ ᱵᱟᱵᱟ ᱵᱤᱨ ᱵᱤᱨᱥᱟ ᱢᱩᱱᱰᱟ ᱛᱤᱠᱤᱱᱟᱜ ᱥᱟᱹᱜᱩᱱ ᱡᱟᱱᱟᱢ ᱢᱟᱦᱟ ᱚᱠᱟ ᱚᱠᱟ ᱠᱚᱨᱮ ᱚᱠᱟ ᱞᱮᱠᱟ ᱛᱤᱱᱟᱹᱜ ᱡᱟᱠ ᱡᱚᱢᱚᱠ ᱨᱟᱹᱥᱠᱟᱹ ᱥᱟᱛᱞᱟᱜ ᱠᱚ ᱟᱛᱟᱝ ᱫᱟᱨᱟᱢ ᱟᱠᱟᱫ ᱛᱟᱵᱚᱱᱟ, ᱚᱱᱟ ᱜᱮᱵᱚᱱ ᱧᱮᱞ ᱥᱟᱢᱜᱮᱭᱟ᱾ ᱯᱩᱭᱞᱩ ᱨᱮᱵᱚᱱ ᱧᱮᱞᱟ ᱳᱰᱤᱥᱟ ᱯᱚᱱᱚᱛ᱾ ᱳᱰᱤᱥᱟ ᱯᱚᱱᱚᱛ ᱠᱮᱣᱡᱷᱚᱨ, ᱠᱮᱣᱡᱷᱚᱨ ᱡᱤᱞᱟᱹ ᱨᱮ ᱢᱮᱱᱟᱜ ᱟᱠᱟᱫ ᱰᱷᱮᱝᱠᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚ ᱥᱚᱢᱟᱡᱽ ᱠᱚᱢᱤᱴᱤ ᱯᱟᱦᱴᱟ ᱥᱮᱫ ᱠᱷᱚᱱ ᱫᱷᱟᱹᱨᱛᱤ ᱟᱵᱟ ᱵᱤᱨ ᱵᱤᱨᱥᱟ ᱢᱩᱱᱰᱟ ᱛᱤᱠᱤᱱᱟᱜ ᱥᱟᱹᱜᱩᱱ ᱡᱟᱱᱟᱢ ᱢᱟᱦᱟ ᱨᱟᱹᱥᱠᱟᱹ ᱥᱟᱛᱞᱟᱜ ᱠᱚ ᱢᱟᱱᱟᱣ ᱥᱟᱹᱜᱩᱱ ᱥᱟᱹᱛ ᱟᱠᱟᱫᱼᱟ᱾ ᱱᱚᱣᱟ ᱨᱮ ᱱᱮᱣᱛᱟ ᱯᱮᱲᱟ ᱞᱮᱠᱟᱛᱮ ᱠᱮᱣᱡᱷᱚᱨ ᱡᱤᱞᱟᱹ ᱟᱹᱫᱤᱵᱟᱹᱥᱤ ᱥᱮᱸᱜᱮᱞ ᱚᱵᱷᱤᱡᱟᱱ ᱯᱨᱚᱵᱷᱟᱨᱤ ᱢᱟᱱᱚᱛᱟᱱ ᱠᱟᱞᱭᱟᱱ ᱵᱟᱥᱠᱮ ᱜᱚᱢᱠᱮ ᱛᱤᱠᱤᱱ ᱥᱮᱴᱮᱨ ᱠᱤᱱ ᱛᱟᱦᱮᱸ ᱠᱟᱱ ᱥᱟᱶ ᱟᱰᱮᱯᱟᱥᱮ ᱟᱹᱛᱩ ᱨᱤᱱ ᱢᱟᱹᱡᱷᱤ ᱵᱟᱵᱟ ᱥᱟᱶ ᱱᱟᱭᱠᱮ ᱵᱟᱵᱟ ᱥᱮᱴᱮᱨ ᱠᱚ ᱛᱟᱦᱮᱸ ᱠᱟᱱᱟ᱾ ᱥᱮᱴᱮᱨ ᱞᱮᱱ ᱥᱟᱱᱟᱢ ᱥᱟᱶᱛᱟ ᱫᱩᱞᱟᱹᱲᱤᱭᱟᱹ ᱠᱚ ᱥᱟᱱᱟᱢ ᱜᱮ ᱡᱩᱢᱤᱫᱚᱜ ᱟᱨ ᱡᱤᱛᱠᱟᱹᱨᱚᱜ ᱞᱟᱹᱜᱤᱫ ᱛᱮ ᱥᱟᱯᱲᱟᱣ ᱟᱠᱟᱱ ᱡᱩᱢᱤᱫ ᱵᱟᱠᱷᱮᱬ ᱢᱟᱱᱚᱛᱟᱱ ᱠᱟᱞᱭᱟᱱ ᱵᱟᱥᱠᱮ ᱜᱚᱢᱠᱮ ᱛᱤᱠᱤᱱᱟᱜ ᱟᱹᱱ ᱟᱹᱭᱩᱨ ᱛᱮ ᱥᱟᱱᱟᱢ ᱠᱚ ᱵᱟᱠᱷᱮᱬ ᱥᱟᱢᱜᱮ ᱞᱮᱫᱼᱟ᱾ ᱡᱟᱦᱟᱸ ᱠᱚ ᱪᱟᱥ ᱞᱮᱜᱼᱟ, ᱵᱟᱥ ᱞᱮᱜᱼᱟ, ᱤᱱᱟᱹ ᱨᱮᱱᱟᱜ ᱦᱚᱸ ᱡᱳᱨ ᱡᱚᱵᱚᱨᱫᱚᱥ ᱠᱷᱟᱡᱽᱱᱟ ᱠᱚ ᱤᱫᱤᱭᱮ ᱠᱟᱱᱟ ᱤᱝᱨᱮᱡᱽ ᱠᱚ᱾ ᱤᱱᱟᱹ ᱨᱮᱭᱟᱜ ᱢᱚᱱᱮ ᱨᱮ ᱟᱹᱰᱤ ᱫᱩᱠ ᱟᱹᱲᱤᱥ ᱮ ᱩᱲᱤ ᱠᱮᱫᱮ ᱵᱤᱨᱥᱟ ᱢᱩᱱᱰᱟᱹ᱾ ᱟᱵᱚᱨᱮᱱ ᱦᱚᱲ ᱠᱚᱣᱟᱜ ᱚᱲᱟᱜ ᱮᱱ ᱥᱚᱢᱚᱭ ᱫᱚ ᱥᱟᱠᱟᱢ ᱛᱮᱠᱚ ᱵᱟᱭᱤ ᱞᱮᱜᱼᱟ, ᱢᱮᱱ ᱪᱷᱚᱸᱪ ᱪᱷᱚᱯᱨᱚ ᱠᱟᱛᱮ ᱠᱚ ᱵᱟᱭᱤ ᱞᱮᱜᱼᱟ᱾ ᱡᱳᱨ ᱡᱚᱵᱚᱨᱫᱚᱥ ᱚᱠᱚᱭ ᱠᱚ ᱠᱷᱟᱡᱽᱱᱟ ᱠᱟ ᱠᱚ ᱮᱢ ᱞᱮᱜᱼᱟ, ᱡᱳᱨ ᱡᱚᱵᱚᱨᱫᱚᱥ ᱚᱲᱟᱜ ᱠᱚ ᱩᱨᱤᱡ ᱠᱮᱫ ᱛᱟᱠᱚᱣᱟ᱾ ᱟᱹᱰᱤ ᱢᱟᱨᱟᱝ ᱫᱩᱠ ᱨᱮᱱᱟᱜ ᱠᱟᱹᱡᱤ ᱡᱮ ᱤᱢᱤᱱ ᱟᱵᱚᱣᱟᱜ ᱤᱱᱠᱟᱛᱮ ᱤᱝᱨᱮᱡᱽ ᱠᱚ ᱯᱷᱟᱭᱴᱤᱝ ᱠᱟᱛᱮ, ᱤᱝᱨᱮᱡᱽ ᱠᱚ ᱞᱟᱹᱲᱦᱟᱹᱭ ᱠᱟᱛᱮ ᱵᱤᱨᱥᱟ ᱢᱩᱱᱰᱟ ᱟᱵᱚ ᱠᱚᱣᱟᱜ ᱟᱹᱫᱤᱵᱟᱹᱥᱤ ᱥᱚᱢᱟᱡᱽ ᱨᱮᱭᱟᱜ ᱠᱟᱹᱱᱩᱱ ᱫᱚ ᱥᱩᱯᱨᱤᱢ ᱠᱳᱨᱴ ᱨᱮ ᱵᱟᱭ ᱦᱚᱴᱚ ᱠᱟᱫᱟᱭ᱾ ᱤᱱᱟᱹ ᱠᱟᱹᱱᱩᱱ ᱫᱚ ᱛᱤᱱᱟᱹᱜ ᱛᱟᱦᱮᱸᱭᱮᱱᱟ? CNT ᱠᱟᱹᱱᱩᱱ, ᱪᱷᱳᱴᱳ ᱱᱟᱜᱽᱯᱩᱨ ᱴᱮᱱᱮᱱᱥᱤ ᱮᱠᱴ᱾ ᱱᱚᱣᱟ ᱦᱚᱸ ᱡᱷᱟᱲᱠᱷᱚᱸᱰ ᱨᱮ ᱪᱷᱚᱴᱤ ᱡᱤᱞᱟᱹ ᱛᱮ ᱠᱚᱵᱷᱚᱨ ᱟᱠᱟᱱᱟ ᱪᱷᱳᱴᱳ ᱱᱟᱜᱽᱯᱩᱨ ᱴᱮᱱᱮᱱᱥᱤ ᱮᱠᱴ᱾ ᱱᱤᱭᱟᱹ ᱨᱮᱱᱟᱜ ᱚᱫᱷᱤᱠᱟᱨ ᱞᱮᱠᱟᱛᱮ ᱟᱹᱫᱤᱵᱟᱹᱥᱤ ᱠᱚ ᱚᱛ ᱦᱟᱥᱟ ᱫᱚ ᱮᱴᱟᱜ ᱡᱟᱹᱛᱤ ᱠᱟᱠᱚ ᱤᱫᱤ ᱫᱟᱲᱮᱭᱟᱜᱼᱟ ᱢᱮᱱᱛᱮ ᱚᱞ ᱛᱚᱞ ᱠᱟᱛᱮ ᱥᱩᱯᱨᱤᱢ ᱠᱳᱨᱴ ᱨᱮ ᱵᱟᱝ ᱦᱚᱴᱚ ᱟᱠᱟᱫᱟ᱾ ᱱᱤᱝᱠᱟᱱ ᱠᱟᱹᱱᱩᱱ ᱞᱟᱹᱜᱤᱫ ᱱᱤᱭ ᱞᱟᱹᱲᱦᱟᱹᱭ ᱞᱮᱭᱟ᱾ ᱱᱤᱢᱤᱱ ᱟᱵᱚ ᱠᱚ ᱞᱟᱹᱜᱤᱫ ᱯᱩᱨᱟᱹᱭ ᱫᱩᱜ ᱦᱚᱴᱚ ᱠᱟᱵᱚᱱ ᱞᱟᱹᱜᱤᱫ, ᱥᱚᱵᱮᱱ ᱫᱤᱱ ᱟᱵᱚ ᱠᱚ ᱵᱟᱧᱪᱟᱣ ᱠᱟᱛᱮ ᱞᱟᱹᱜᱤᱫ, ᱟᱵᱚᱣᱟᱜ ᱦᱚᱱ ᱠᱚ ᱵᱟᱧᱪᱟᱣ ᱞᱟᱹᱜᱤᱫ ᱱᱤᱭ ᱛᱮᱦᱮᱧ ᱯᱟᱹᱭᱛᱤ ᱦᱚᱴᱚ ᱟᱠᱟᱫᱟ ᱢᱤᱫ ᱢᱟᱨᱟᱝ ᱯᱟᱹᱭᱛᱤ᱾ ᱡᱚᱦᱟᱨ ᱜᱮ, ᱤᱧᱟᱹᱜ ᱧᱩᱛᱩᱢ ᱢᱟᱹᱱᱤ, ᱵᱤᱨᱥᱟ ᱢᱩᱱᱰᱟ ᱨᱮᱜᱮ ᱞᱮ ᱯᱟᱲᱦᱟᱣ ᱠᱟᱱᱟ᱾ ᱵᱟᱹᱱᱤ ᱨᱮ ᱦᱟᱥᱟ ᱜᱮ ᱫᱟᱜ ᱛᱟᱱᱟ, ᱦᱤᱡᱩᱜ ᱥᱮᱨᱢᱟ ᱱᱤᱝᱠᱟ ᱜᱮᱞᱮ ᱠᱚᱨᱟᱭᱟ᱾ ᱪᱩᱨᱟ ᱦᱟᱥᱟ ᱜᱮ ᱱᱮᱱ ᱵᱤᱨᱥᱟ ᱢᱩᱱᱰᱟ ᱨᱮ ᱡᱚᱭᱮᱱᱴ ᱨᱮ ᱪᱩᱨᱟ ᱦᱟᱥᱟ ᱜᱮᱞᱮ ᱟᱫᱟ ᱠᱮᱫᱟ᱾ ᱟᱭᱟ ᱦᱤᱡᱩᱜ ᱥᱮᱨᱢᱟ ᱱᱤᱝᱠᱟ ᱜᱮᱞᱮ ᱠᱚᱨᱟᱭᱟ ᱠᱚ᱾ ᱯᱨᱳᱜᱨᱟᱢ ᱤᱫᱤ ᱠᱟᱛᱮ ᱱᱚᱰᱮ ᱟᱵᱚ ᱡᱷᱚᱲᱡᱷᱚᱲᱟ ᱟᱹᱛᱩ ᱦᱮᱡ ᱠᱟᱛᱮ, ᱡᱟᱭᱦᱳᱠ, ᱱᱩᱭ ᱟᱵᱚ ᱡᱟᱦᱟᱸᱭ ᱵᱤᱨᱥᱟ ᱢᱩᱱᱰᱟ ᱡᱟᱱᱟᱢ ᱢᱟᱦᱟ ᱧᱩᱛᱩᱢ ᱛᱮ ᱛᱮᱦᱮᱧ ᱟᱵᱚ ᱱᱚᱰᱮ ᱵᱚ ᱯᱟᱞᱚᱱ ᱠᱮᱜᱼᱟ᱾ ᱡᱟᱭᱦᱳᱠ, ᱱᱚᱣᱟ ᱞᱮᱠᱟᱛᱮ ᱟᱵᱚ ᱞᱟᱲᱠᱟ ᱵᱚᱭᱦᱟ ᱠᱚ, ᱡᱟᱦᱟᱸ ᱜᱮ ᱥᱟᱱᱛᱟᱲ ᱵᱚᱭᱦᱟ ᱠᱚ ᱦᱮᱡ ᱥᱮᱴᱮᱨ ᱟᱠᱟᱱ ᱦᱚᱲ ᱠᱚ, ᱡᱟᱦᱟᱸ ᱛᱤᱱᱟᱹᱜ ᱟᱹᱠᱤᱱᱟᱜ ᱪᱮᱛᱟᱱ ᱨᱮ ᱟᱵᱚᱣᱟᱜ ᱜᱟᱞᱚᱪ ᱫᱟᱲᱮᱭᱟᱜ ᱨᱮᱭᱟᱜ ᱠᱟᱛᱷᱟ, ᱡᱚᱛᱚ ᱦᱚᱲ ᱵᱩᱡᱷᱟᱹᱣ ᱟᱠᱟᱨ ᱛᱮᱵᱚᱱ ᱵᱩᱡᱷᱟᱹᱣ ᱟᱠᱟᱫ ᱠᱚᱣᱟ᱾ ᱛᱮᱦᱮᱧ ᱠᱷᱚᱱᱟᱜ ᱟᱹᱜᱩ ᱠᱚᱫᱚ ᱟᱵᱚᱣᱟᱜ ᱡᱩᱢᱤᱫ ᱫᱚᱦᱚ ᱠᱟᱛᱮ ᱟᱵᱚᱣᱟᱜ ᱫᱤᱥᱚᱢ ᱡᱟᱦᱟᱸ ᱞᱮᱠᱟ ᱵᱚ ᱫᱩᱜ ᱫᱚᱦᱚᱭᱟ ᱟᱨ ᱚᱱᱠᱟ ᱟᱵᱚᱣᱟᱜ ᱥᱚᱝᱵᱤᱫᱷᱟᱱ ᱵᱤᱫᱷᱟᱱ ᱵᱚ ᱵᱮᱱᱟᱣ ᱫᱟᱲᱮᱭᱟᱜ ᱞᱟᱹᱜᱤᱫ ᱛᱮ ᱟᱵᱚ ᱦᱚᱸ ᱢᱤᱫᱴᱮᱱ ᱡᱚᱛᱚ ᱦᱚᱲ ᱡᱳᱜᱽᱫᱟᱱ ᱵᱚ ᱮᱢᱟ ᱢᱮᱱᱛᱮ ᱱᱚᱣᱟ ᱥᱚᱱᱫᱮᱥ ᱵᱚ ᱮᱢ ᱟᱠᱟᱫᱼᱟ᱾ ᱟᱞᱮ ᱦᱚ ᱥᱚᱢᱟᱡᱽ ᱨᱮ ᱟᱨ ᱩᱯᱨᱩᱢ ᱟᱭᱟᱨ ᱠᱟᱡᱮ ᱵᱮᱱ᱾ ᱤᱱᱟᱹ ᱢᱮᱱᱛᱮ ᱟᱞᱮ ᱱᱚᱣᱟ ᱵᱤᱨᱥᱟ ᱢᱩᱱᱰᱟ᱾ ᱟᱢᱟᱜ ᱧᱩᱛᱩᱢ ᱟᱭᱟᱨ ᱛᱮ ᱠᱟᱡᱮ ᱢᱮ᱾ ᱤᱧ ᱢᱚᱝᱜᱚᱞ ᱦᱮᱢᱵᱨᱚᱢ ᱤᱧ ᱠᱟᱡᱮ ᱠᱟᱱᱟ᱾ ᱦᱟᱱᱮ ᱵᱤᱨᱥᱟ ᱢᱩᱱᱰᱟ ᱡᱚᱭᱚᱱᱛᱤ ᱯᱟᱞᱚᱱ ᱟᱞᱮ ᱞᱮ ᱠᱚᱨᱟᱣ ᱠᱟᱱᱟ᱾ ᱥᱚᱵᱮᱱ ᱵᱚᱨᱥᱚ ᱱᱤᱭᱟᱹ ᱫᱚ ᱱᱤᱠᱟᱞᱮᱢ ᱱᱟᱢᱟ ᱜᱮᱞᱮ ᱟᱨᱟᱢᱵᱷᱚ ᱠᱟᱫᱟ᱾ ᱥᱚᱵᱮ ᱫᱤᱱ ᱟᱞᱮ ᱫᱚ ᱯᱟᱞᱚᱱᱮᱭᱟᱞᱮ᱾ ᱥᱚᱵᱮ ᱫᱤᱱ ᱟᱹᱜᱩ ᱠᱚ ᱯᱩᱨᱟᱹ ᱞᱮ ᱵᱚᱲᱮ ᱟᱭᱟᱜ ᱢᱩᱨᱛᱤ ᱦᱚᱸ ᱱᱮᱱᱛᱟ ᱞᱮ ᱵᱟᱡᱤᱭᱟ᱾ ᱤᱱᱟᱹ ᱢᱮᱱᱛᱮ ᱟᱞᱮ ᱥᱚᱨᱠᱟᱨ ᱴᱟᱜ ᱞᱮ ᱠᱟᱡᱮ ᱠᱟᱱᱟ᱾ ᱥᱚᱨᱠᱟᱨ ᱠᱟᱭᱢᱟᱞ ᱨᱮ ᱟᱞᱮ ᱱᱤᱡᱮ ᱛᱮ ᱞᱮ ᱠᱚᱨᱟᱣᱟ᱾ ᱠᱮᱣᱚᱱᱡᱷᱚᱨ ᱠᱷᱚᱱ ᱫᱷᱚᱱᱮᱥᱣᱚᱨ ᱠᱤᱥᱠᱩ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾ ᱠᱚᱨᱚᱧᱡᱤᱭᱟ ᱠᱷᱚᱱ ᱯᱤᱛᱷᱩ ᱢᱟᱹᱡᱷᱤ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾ ᱚᱱᱠᱟᱜᱮ ᱟᱨᱦᱚᱸ ᱨᱟᱹᱥᱠᱟᱹ ᱥᱟᱛᱞᱟᱜ ᱡᱟᱠ ᱡᱚᱢᱚᱠ ᱮᱱᱮᱡ ᱥᱮᱨᱮᱧ ᱛᱟᱞᱟᱛᱮ ᱟᱥᱟᱢ ᱯᱚᱱᱚᱛ ᱨᱮᱱᱟᱜ ᱠᱳᱠᱨᱟᱡᱷᱟᱨ ᱡᱤᱞᱟ ᱟᱹᱫᱤᱵᱟᱹᱥᱤ ᱠᱚᱢᱩᱱᱤᱴᱤ ᱠᱚᱢᱯᱞᱮᱠᱥ ᱯᱟᱴᱜᱟᱸᱣ ᱨᱮ ᱟᱹᱫᱤᱵᱟᱹᱥᱤ ᱥᱮᱵᱟ ᱥᱚᱢᱤᱛᱤ ᱥᱟᱹᱦᱤᱡᱩᱦᱤ ᱨᱮ ᱪᱟᱸᱫᱚ ᱵᱟᱨᱟᱵᱟᱹᱨᱤ ᱵᱷᱚᱜᱚᱵᱟᱱ ᱵᱤᱨ ᱵᱤᱨᱥᱟ ᱢᱩᱱᱰᱟ ᱛᱤᱠᱤᱱᱟᱜ ᱥᱟᱹᱜᱩᱱ ᱡᱟᱱᱟᱢ ᱢᱟᱦᱟ ᱨᱟᱹᱥᱠᱟᱹ ᱥᱟᱛᱞᱟᱜ ᱛᱮᱠᱚ ᱟᱛᱟᱝ ᱫᱟᱨᱟᱢ ᱟᱠᱟᱫᱼᱟ᱾ ᱱᱚᱣᱟ ᱵᱤᱨ ᱵᱤᱨᱥᱟ ᱢᱩᱱᱰᱟ ᱛᱤᱠᱤᱱᱟᱜ ᱥᱟᱹᱜᱩᱱ ᱡᱟᱱᱟᱢ ᱢᱟᱦᱟ ᱢᱟᱱᱟᱣ ᱥᱟᱹᱜᱩᱱ ᱟᱠᱷᱲᱟ ᱨᱮ ᱢᱟᱨᱟᱝ ᱱᱮᱣᱛᱟ ᱯᱮᱲᱟ ᱞᱮᱠᱟᱛᱮ ᱥᱮᱴᱮᱨ ᱠᱤᱱ ᱛᱟᱦᱮᱸᱭᱟ MCLA BTC ᱨᱤᱱ ᱢᱟᱱᱚᱛᱟᱱ ᱫᱷᱚᱱᱮᱥᱣᱚᱨ ᱜᱳᱣᱟᱨᱤ, ᱢᱩᱬᱩᱫ ᱜᱟᱞᱚᱪᱤᱭᱟᱹ ᱞᱮᱠᱟᱛᱮ ᱵᱚᱭᱚᱞ ᱦᱮᱢᱵᱨᱚᱢ, ᱥᱟᱶ ᱯᱮᱲᱟ ᱞᱮᱠᱟᱛᱮ ᱟᱱᱟᱱᱤᱭᱟᱥ ᱦᱮᱢᱵᱨᱚᱢ, ᱯᱨᱚᱯᱷᱮᱥᱚᱨ ᱠᱚᱠᱨᱟᱡᱷᱟᱨ ᱜᱚᱵᱷᱢᱮᱱᱴ ᱠᱚᱞᱮᱡᱽ, ᱪᱟᱹᱱᱩᱨᱟᱢ ᱦᱮᱢᱵᱨᱚᱢ, ᱢᱟᱫᱷᱚᱵ ᱠᱟᱨᱡᱤ ᱥᱟᱶ ᱢᱚᱧᱡᱤᱛ ᱠᱤᱥᱠᱩ ᱮᱢᱟᱱ᱾ ᱱᱚᱣᱟ ᱵᱤᱨ ᱵᱤᱨᱥᱟ ᱢᱩᱱᱰᱟ ᱛᱤᱠᱤᱱᱟᱜ ᱥᱟᱹᱜᱩᱱ ᱡᱟᱱᱟᱢ ᱢᱟᱦᱟ ᱟᱠᱷᱲᱟ ᱫᱚ ᱮᱱᱮᱡ ᱥᱮᱨᱮᱧ ᱛᱟᱞᱟᱛᱮ ᱟᱸᱫᱳᱲ ᱠᱚ ᱫᱚᱦᱚ ᱞᱟᱜᱼᱟ᱾ ᱥᱟᱶ ᱟᱠᱷᱲᱟ ᱨᱮ ᱟᱰᱮᱯᱟᱥᱮ ᱠᱷᱚᱱ ᱟᱭᱢᱟ ᱥᱟᱶᱛᱟ ᱫᱩᱞᱟᱹᱲᱤᱭᱟᱹ ᱥᱮᱴᱮᱨ ᱠᱚ ᱛᱟᱦᱮᱸ ᱞᱮᱱᱟ᱾ ᱞᱟᱦᱟᱱᱛᱤ ᱰᱟᱦᱟᱨ ᱨᱮ ᱪᱟᱞᱟᱜ ᱞᱟᱹᱜᱤᱫ ᱛᱮ ᱱᱚᱣᱟ ᱛᱮᱦᱮᱧ ᱱᱚᱰᱮ ᱯᱟᱴᱜᱟᱸᱣ ᱟᱧᱪᱚᱞᱤᱠ ᱟᱹᱫᱤᱵᱟᱹᱥᱤ ᱥᱮᱵᱟ ᱥᱚᱢᱤᱛᱤ ᱫᱚ, ᱚᱱᱟ ᱥᱟᱶᱛᱮ ᱟᱧᱪᱚᱞᱤᱠ ᱠᱚᱢᱤᱴᱤᱭᱟᱜ ᱢᱤᱫ ᱠᱚᱱᱵᱷᱮᱱᱥᱚᱱ ᱞᱮ ᱜᱚᱴᱟ ᱦᱚᱪᱚ ᱠᱮᱫᱟ᱾ ᱟᱨ ᱚᱱᱟ ᱜᱚᱴᱟ ᱦᱚᱪᱚ ᱨᱮᱭᱟᱜ ᱟᱥᱚᱞ ᱢᱚᱛᱞᱚᱵ ᱫᱚ ᱦᱩᱭᱱᱟ, ᱛᱮᱦᱮᱧ ᱥᱟᱝᱜᱚᱴᱷᱚᱱᱤᱠ ᱞᱮᱠᱟᱛᱮ ᱟᱹᱫᱤᱵᱟᱹᱥᱤ ᱠᱚᱫᱚ ᱟᱹᱰᱤ ᱛᱟᱭᱚᱢ ᱟᱨ ᱵᱤᱵᱷᱤᱱᱱᱚ ᱥᱩᱵᱤᱫᱷᱟ ᱠᱷᱚᱡ ᱵᱚᱱ ᱠᱚᱢᱡᱳᱨ ᱦᱚᱪᱚ ᱠᱟᱱᱟ᱾ ᱟᱨ ᱚᱱᱟ ᱠᱚ ᱩᱫᱽᱫᱮᱥᱥᱚ ᱫᱚᱦᱚ ᱠᱟᱛᱮ ᱜᱮ ᱛᱮᱦᱮᱧ BTC ᱨᱮᱱ EM ᱢᱟᱱᱚᱛᱟᱱ ᱨᱟᱡᱤᱵ ᱵᱨᱚᱦᱢᱚ ᱛᱮᱦᱮᱧ ᱟᱹᱫᱤᱵᱟᱹᱥᱤ ᱠᱚᱢᱩᱱᱤᱴᱤ ᱠᱚᱢᱯᱞᱮᱠᱥ ᱯᱟᱴᱜᱟᱸᱣ ᱨᱮ ᱵᱟᱣᱩᱱᱰᱟᱨᱤ ᱣᱟᱞ ᱞᱮ ᱨᱮᱭᱟᱜ ᱯᱷᱟᱣᱩᱱᱰᱮᱥᱚᱱᱮ ᱡᱷᱤᱡ ᱠᱮᱫᱟ᱾ ᱛᱚ ᱜᱚᱢᱠᱮ, ᱢᱤᱫᱴᱮᱡ ᱠᱟᱛᱷᱟ ᱞᱤᱧ ᱠᱩᱞᱤ ᱵᱮᱱᱟ, ᱡᱟᱦᱟᱸ ᱵᱤᱨᱥᱟ ᱢᱩᱱᱰᱟᱭ ᱞᱟᱹᱲᱦᱟᱹᱭ ᱞᱮᱱᱟ, ᱛᱚ ᱩᱱᱤ ᱞᱟᱹᱲᱦᱟᱹᱭ ᱠᱷᱟᱹᱛᱤᱨ ᱛᱮ ᱟᱵᱚ ᱟᱹᱫᱤᱵᱟᱹᱥᱤ ᱠᱚ ᱞᱟᱹᱜᱤᱫ ᱡᱟᱦᱟᱱᱟᱜ ᱚᱱᱠᱟᱱ ᱥᱚᱝᱵᱤᱫᱷᱟᱱ ᱨᱮ ᱡᱟᱦᱟᱱᱟᱜ, ᱢᱟᱱᱮ, ᱫᱟᱣ ᱠᱚ ᱮᱢ ᱠᱟᱜ ᱵᱚᱱᱟ ᱪᱮ ᱟᱵᱚ ᱟᱹᱫᱤᱵᱟᱹᱥᱤ ᱠᱚ ᱞᱟᱹᱜᱤᱫ? ᱚᱱᱟ ᱠᱚ ᱞᱟᱹᱜᱤᱫ ᱛᱮᱫᱚ ᱡᱟᱹᱥᱛᱤ ᱩᱱᱤᱭᱟᱜ ᱵᱤᱥᱚᱭ ᱛᱮ ᱵᱟᱹᱧ ᱨᱚᱲ ᱫᱟᱲᱮᱭᱟᱜ ᱠᱟᱱᱟ᱾ ᱦᱚᱭᱛᱳ ᱛᱮᱦᱮᱧ ᱢᱤᱫᱴᱟᱝ ᱠᱚᱢᱤᱴᱤ ᱨᱮᱱ ᱢᱮᱱᱟᱜ ᱛᱟᱵᱚᱱᱟ, ᱩᱱᱤ ᱵᱤᱥᱚᱭ ᱛᱮᱫᱚ ᱡᱟᱱᱟᱢ ᱠᱷᱚᱱ ᱜᱮ ᱱᱚᱣᱟ ᱵᱤᱨᱥᱟ ᱡᱚᱭᱚᱱᱛᱤ ᱫᱚ ᱵᱤᱵᱷᱤᱱᱱᱚ ᱡᱟᱭᱜᱟ ᱨᱮ ᱢᱟᱱᱟᱣ ᱦᱤᱡᱩᱜ ᱠᱟᱱ ᱛᱟᱦᱮᱸᱫᱼᱟ᱾ ᱢᱮᱱᱠᱷᱟᱱ ᱤᱧ ᱦᱚᱸ ᱟᱧᱪᱚᱞᱤᱠ ᱠᱚᱢᱤᱴᱤ ᱨᱮᱱ ᱢᱤᱢᱤᱫ ᱱᱟᱣᱟ ᱠᱟᱹᱢᱤᱭᱟᱹ ᱥᱮ ᱥᱮᱠᱨᱮᱴᱟᱨᱤ ᱦᱤᱥᱟᱹᱵ ᱞᱮᱠᱟᱛᱮ ᱩᱱᱤᱭᱟᱜ ᱡᱟᱦᱟᱱᱟᱜ ᱤᱱᱟᱹᱜ ᱚᱲᱮᱡ ᱚᱲᱯᱟᱜ ᱥᱮ ᱟᱜᱟ ᱜᱚᱲᱟ ᱫᱚ ᱵᱟᱹᱧ ᱤᱭᱟᱹ ᱠᱟᱜᱼᱟ᱾ ᱮᱱ ᱨᱮᱦᱚᱸ ᱟᱵᱚ ᱨᱮᱱ ᱥᱚᱝᱜᱚᱴᱷᱚᱱ ᱠᱚ ᱞᱟᱹᱭ ᱪᱟᱞ ᱞᱮᱠᱟᱛᱮ ᱩᱱᱤᱭᱟᱜ ᱡᱟᱹᱛ ᱠᱚ ᱞᱟᱹᱜᱤᱫ ᱛᱮ, ᱟᱹᱫᱤᱵᱟᱹᱥᱤ ᱡᱟᱹᱛ ᱠᱚ ᱞᱟᱹᱜᱤᱫ ᱛᱮ ᱥᱟᱶᱛᱮ ᱟᱥᱟᱢ ᱠᱚᱠᱨᱟᱡᱷᱟᱲ ᱠᱷᱚᱱ ᱥᱟᱦᱩ ᱢᱩᱨᱢᱩ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾